ᱯᱩᱭᱞᱩ ᱨᱮᱫᱚ ᱥᱟᱱᱟᱢ ᱠᱚᱜᱮ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱚᱲᱟᱜ, ᱚᱱᱟ ᱵᱟᱨᱮ ᱛᱮᱵᱚᱱ ᱯᱟᱲᱦᱟᱜᱼᱟ᱾ ᱚᱱᱟ ᱯᱟᱲᱦᱟᱣ ᱢᱟᱲᱟᱝ ᱨᱮ ᱢᱤᱫᱴᱤᱡ ᱠᱟᱛᱷᱟᱧ ᱞᱟᱹᱭ ᱟᱵᱚᱱ ᱠᱟᱱᱟ᱾ ᱚᱱᱮ ᱵᱟᱝᱠᱚ ᱢᱮᱱᱮᱫ ᱞᱮᱠᱟ, ᱚᱲᱟᱜ ᱨᱮ ᱦᱚᱲ ᱢᱟᱯᱮ ᱥᱟᱜᱟᱞ ᱥᱟᱜᱟᱞᱚᱜᱼᱟ, ᱜᱟᱹᱲᱭᱟᱹ ᱛᱮᱯᱮ ᱫᱟᱬᱟᱱ ᱡᱷᱟᱬᱮ ᱵᱚᱬᱮ, ᱠᱚᱢᱮᱢ ᱟᱨᱡᱟᱣ ᱰᱷᱮᱨᱮᱢ ᱠᱷᱚᱨᱚᱪ, ᱟᱨᱦᱚᱸ ᱱᱚᱛᱮ ᱜᱤᱫᱽᱨᱟᱹ ᱯᱚᱬᱮ ᱯᱚᱬᱮ᱾ ᱱᱚᱜᱼᱚᱭ ᱯᱮ ᱧᱮᱞᱮᱫ ᱜᱮᱭᱟ ᱚᱠᱟ ᱞᱮᱠᱟ ᱚᱞ ᱟᱠᱟᱱᱟ᱾ ᱱᱚᱣᱟ ᱫᱚ ᱠᱚᱭᱮᱞ ᱯᱚᱧᱪᱟᱱᱚᱱ ᱢᱟᱨᱰᱤ ᱛᱤᱠᱤᱱ ᱠᱤᱱ ᱚᱞ ᱟᱠᱟᱫ ᱵᱚᱱᱟ᱾ ᱚᱱᱟ ᱵᱚᱱ ᱵᱟᱲᱟᱭ ᱫᱟᱲᱮᱭᱟᱫ ᱜᱮᱭᱟ ᱚᱠᱟ ᱞᱮᱠᱟ ᱦᱩᱭᱩᱜ ᱠᱟᱱᱟ᱾ ᱟᱵᱚ ᱚᱲᱟᱜ ᱠᱚᱨᱮ ᱦᱚᱲ ᱫᱚᱵᱚᱱ ᱥᱟᱜᱟᱞ ᱥᱟᱜᱟᱞᱚᱜᱼᱟ ᱟᱨ ᱜᱟᱹᱲᱭᱟᱹ ᱛᱮᱵᱚᱱ ᱫᱟᱬᱟᱱᱟ, ᱦᱟᱱᱛᱮ ᱱᱟᱛᱮ ᱵᱚᱱ ᱫᱟᱬᱟᱱᱟ᱾ ᱚᱱᱟ ᱠᱟᱛᱷᱟ ᱠᱤᱱ ᱚᱞ ᱟᱠᱟᱫ ᱵᱚᱱᱟ᱾ ᱱᱚᱣᱟ ᱧᱮᱞᱚᱜ ᱠᱟᱱᱟ ᱟᱵᱚᱣᱟᱜ ᱟᱹᱨᱤᱪᱟᱹᱞᱤ ᱨᱮ᱾ ᱚᱱᱟ ᱠᱷᱟᱹᱛᱤᱨ ᱱᱚᱣᱟ ᱡᱤᱱᱤᱥ ᱠᱚ ᱵᱟᱹᱜᱤ ᱨᱮᱱᱟᱝ ᱪᱮᱥᱴᱟᱭ ᱢᱟ᱾ ᱟᱵᱚ ᱫᱚ ᱱᱚᱣᱟ ᱫᱚ ᱪᱮᱫ ᱞᱟᱹᱜᱤᱫ ᱱᱚᱝᱠᱟ ᱫᱚ ᱦᱩᱭᱩᱜ ᱠᱟᱱᱟ? ᱱᱚᱣᱟ ᱫᱚ ᱚᱥᱤᱠᱠᱷᱤᱛᱚ, ᱟᱵᱚ ᱢᱟᱱᱮ ᱥᱤᱠᱠᱷᱤᱛ ᱵᱟᱹᱪᱩᱜ ᱵᱚᱱᱟ ᱪᱮ, ᱚᱱᱟ ᱠᱷᱟᱹᱛᱤᱨ ᱱᱚᱣᱟ ᱠᱚᱫᱚ ᱦᱩᱭᱩᱜ ᱠᱟᱱᱟ᱾ ᱚᱱᱮ ᱵᱟᱝᱠᱚ ᱢᱮᱱᱮᱫ ᱞᱮᱠᱟ, ᱦᱤᱥᱟᱹ ᱥᱩᱭᱟᱹ ᱥᱤᱸᱰᱟᱹᱝ, ᱠᱩᱢᱵᱽᱲᱩ ᱵᱩᱠᱲᱩ ᱛᱤᱱᱟᱹᱝ, ᱚᱱᱟ ᱛᱮᱜᱮ ᱥᱚᱱᱮᱨ ᱥᱟᱶᱛᱟ ᱜᱚᱭᱟᱜᱚᱜ ᱠᱟᱱᱟ᱾ ᱟᱵᱚ ᱠᱚ ᱛᱟᱞᱟᱨᱮ ᱢᱟᱱᱮ ᱦᱤᱥᱟᱹ ᱦᱤᱯᱤᱥᱟᱹ ᱵᱟᱹᱲᱛᱤ ᱛᱟᱦᱮᱱ ᱠᱟᱱᱟ, ᱚᱱᱟ ᱠᱷᱟᱹᱛᱤᱨ ᱱᱚᱝᱠᱟ ᱫᱚ ᱦᱩᱭᱩᱜ ᱠᱟᱱᱟ᱾ ᱟᱵᱚ ᱡᱚᱛᱚ ᱜᱮ ᱢᱤᱫ ᱚᱲᱟᱜ ᱦᱚᱲ ᱞᱮᱠᱟ ᱛᱟᱦᱮᱱ ᱵᱚᱱ ᱨᱤᱠᱟᱹᱭᱟ, ᱮᱱ ᱮᱱᱟᱝ ᱟᱵᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ᱾ ᱟᱨ ᱵᱟᱠᱷᱟᱱ ᱡᱟᱦᱟᱸ ᱛᱤᱱᱟᱹᱜ ᱵᱚᱱ ᱪᱮᱥᱴᱟᱭ ᱨᱮᱦᱚᱸ ᱟᱵᱚ ᱢᱟᱲᱟᱝ ᱥᱮᱫ ᱜᱮ ᱵᱟᱵᱚᱱ ᱞᱟᱦᱟ ᱫᱟᱲᱮᱭᱟᱜᱼᱟ᱾ ᱟᱵᱚ ᱦᱤᱥᱟᱹ ᱥᱩᱭᱟᱹ ᱛᱮᱜᱮ ᱵᱚᱱ ᱛᱟᱦᱮᱱ ᱠᱟᱱᱟ᱾ ᱚᱱᱟ ᱠᱷᱟᱹᱛᱤᱨ ᱢᱟᱱᱮ ᱦᱤᱥᱟᱹ ᱥᱩᱭᱟᱹ ᱵᱟᱹᱜᱤ ᱢᱟ᱾ ᱡᱟᱦᱟᱸᱭ ᱢᱤᱫ ᱦᱚᱲ ᱵᱚᱱ ᱧᱮᱞᱮ ᱠᱟᱱᱟ, ᱩᱱᱤ ᱵᱟᱹᱲᱤᱡ ᱨᱟᱥᱛᱟᱭ ᱥᱮᱱᱚᱜ ᱠᱟᱱᱟ, ᱩᱱᱤ ᱱᱟᱯᱟᱭ ᱨᱟᱥᱛᱟ ᱵᱚᱱ ᱧᱟᱢᱟᱭ ᱢᱟ, ᱚᱱᱟ ᱵᱚᱱ ᱨᱤᱠᱟᱹᱭ ᱢᱟ᱾ ᱢᱤᱫ ᱞᱮᱛᱟᱲ ᱦᱚᱲᱟᱜ ᱠᱚ ᱱᱟᱯᱟᱭ ᱠᱟᱹᱢᱤ ᱞᱟᱹᱜᱤᱫ ᱵᱚᱱ ᱨᱤᱠᱟᱹᱭ ᱢᱟ᱾ ᱡᱩᱫᱤ ᱟᱵᱚ ᱵᱟᱹᱲᱤᱡ ᱵᱚᱱ ᱩᱭᱦᱟᱹᱨᱮᱜᱼᱟ ᱦᱚᱲ ᱞᱟᱹᱜᱤᱫ ᱛᱮ, ᱮᱱᱠᱷᱟᱱ ᱟᱵᱚ ᱞᱟᱹᱜᱤᱫ ᱛᱮ ᱟᱨᱦᱚᱸ ᱟᱹᱰᱤ ᱦᱚᱲ ᱜᱮ ᱵᱟᱹᱲᱤᱡ ᱠᱚ ᱩᱭᱦᱟᱹᱨᱟ᱾ ᱡᱩᱫᱤ ᱱᱟᱯᱟᱭᱮᱢ ᱩᱭᱦᱟᱹᱨᱮᱜᱼᱟ ᱦᱚᱲ ᱞᱟᱹᱜᱤᱫ ᱛᱮ, ᱮᱱᱠᱷᱟᱱ ᱦᱚᱲ ᱦᱚᱸ ᱟᱢ ᱞᱟᱹᱜᱤᱫ ᱛᱮ ᱱᱟᱯᱟᱭ ᱜᱮᱠᱚ ᱩᱭᱦᱟᱹᱨᱟ᱾ ᱚᱱᱟ ᱠᱷᱟᱹᱛᱤᱨ ᱱᱚᱜᱼᱚᱭ ᱱᱚᱣᱟ ᱡᱤᱱᱤᱥ ᱠᱚ ᱪᱮᱫᱚᱜ ᱢᱟ᱾ ᱫᱮᱞᱟ ᱛᱚᱵᱮ ᱱᱤᱛᱚᱜ ᱫᱚ ᱯᱚᱛᱚᱵ ᱥᱮᱫ ᱜᱮᱵᱚᱱ ᱯᱟᱲᱦᱟᱣ ᱞᱮᱜᱮ᱾ ᱱᱚᱣᱟ ᱦᱚᱸ ᱚᱞ ᱪᱮᱢᱮᱫ ᱨᱮᱱᱟᱜ ᱠᱟᱱ ᱜᱮᱭᱟ᱾ ᱚᱠᱟ ᱞᱮᱠᱟ ᱚᱞ ᱟᱠᱟᱱᱟ, ᱚᱱᱟ ᱜᱮᱵᱚᱱ ᱧᱮᱞ ᱞᱮᱜᱮ᱾ ᱱᱚᱰᱮ ᱚᱞ ᱟᱠᱟᱱᱟ, ᱟᱞᱮ ᱚᱲᱟᱜ, ᱟᱞᱮ ᱫᱚᱞᱮ ᱢᱚᱬᱮ ᱦᱚᱲᱟ᱾ ᱢᱮᱱᱮᱫᱼᱟᱭ, ᱟᱞᱮ ᱚᱲᱟᱜ, ᱟᱞᱮ ᱫᱚᱞᱮ ᱢᱚᱬᱮ ᱦᱚᱲᱟ, ᱢᱚᱬᱮ ᱦᱚᱲᱟᱞᱮ, ᱢᱟᱱᱮ ᱯᱟᱸᱪ ᱡᱚᱱᱟ᱾ ᱢᱟᱱᱮ, ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱫᱚ ᱚᱠᱟ ᱚᱲᱟᱜ ᱨᱮᱞᱮ ᱛᱟᱦᱮᱱᱟ? ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱤᱱ ᱰᱟᱹᱨᱤ ᱠᱚ ᱢᱮᱱᱟᱜ ᱠᱚᱣᱟ᱾ ᱟᱞᱮ ᱨᱤᱱ ᱰᱟᱹᱨᱤ ᱠᱚ ᱢᱮᱱᱟᱜ ᱠᱚᱣᱟ᱾ ᱩᱱᱠᱩ ᱫᱚ ᱜᱚᱲᱟ ᱨᱮᱠᱚ ᱛᱟᱦᱮᱱᱟ᱾ ᱟᱵᱚ ᱵᱚᱱ ᱵᱟᱰᱟᱭ ᱜᱮᱭᱟ ᱰᱟᱹᱨᱤ ᱫᱚ ᱚᱠᱟ ᱨᱮᱠᱚ ᱛᱟᱦᱮᱱᱟ᱾ ᱰᱟᱹᱨᱤ ᱫᱚ ᱜᱚᱲᱟ ᱨᱮᱠᱚ ᱛᱟᱦᱮᱱᱟ, ᱦᱚᱲ ᱫᱚ ᱚᱲᱟᱜ ᱨᱮᱠᱚ ᱛᱟᱦᱮᱱᱟ, ᱢᱟᱱᱮ ᱢᱟᱨᱟᱝ ᱚᱲᱟᱜ ᱚᱱᱠᱟ ᱱᱟᱜ, ᱚᱱᱠᱟ᱾ ᱢᱟᱱᱮ ᱟᱵᱚᱣᱟᱜ ᱢᱟᱱᱮ ᱱᱚᱣᱟ ᱟᱹᱰᱤ ᱪᱮᱦᱨᱟ ᱪᱮᱦᱨᱟ ᱚᱞ ᱟᱠᱟᱱᱟ, ᱚᱱᱟ ᱠᱚ ᱪᱮᱫᱚᱜ ᱢᱟ᱾ ᱛᱟᱨᱯᱚᱨᱮ ᱚᱱᱟ ᱯᱚᱨᱮ ᱵᱚᱱ ᱧᱮᱞ ᱜᱮ ᱪᱮᱫ, ᱟᱞᱮᱭᱟᱜ ᱵᱟᱲᱜᱮ ᱢᱮᱱᱟᱜᱼᱟ, ᱚᱸᱰᱮ ᱫᱚ ᱫᱟᱨᱮ ᱠᱚ ᱢᱮᱱᱟᱜᱼᱟ᱾ ᱵᱟᱲᱜᱮ ᱨᱮᱫᱚ ᱪᱮᱫ ᱫᱟᱨᱮ ᱠᱚ ᱢᱮᱱᱟᱜᱼᱟ᱾ ᱤᱧ ᱫᱚ ᱚᱱᱟ ᱠᱚᱧ ᱦᱚᱨᱦᱚᱭᱟ, ᱢᱮᱨᱚᱢ ᱠᱚᱧ ᱞᱟᱜᱟ ᱵᱟᱲᱟ ᱠᱚᱣᱟ᱾ ᱢᱮᱨᱚᱢ ᱠᱚᱧ ᱞᱟᱜᱟ ᱵᱟᱲᱟ ᱠᱚᱣᱟ, ᱡᱩᱫᱤ ᱢᱮᱨᱚᱢ ᱠᱚᱠᱚ ᱦᱤᱡᱩᱜᱼᱟ, ᱩᱱᱠᱩ ᱠᱚᱧ ᱞᱟᱜᱟ ᱵᱟᱲᱟ ᱠᱚᱣᱟ᱾ ᱚᱱᱟ ᱱᱟᱦᱟᱜ ᱯᱚᱛᱚᱵ ᱨᱮᱠᱚ ᱚᱞ ᱟᱠᱟᱫᱼᱟ, ᱚᱱᱟ ᱵᱚᱱ ᱧᱮᱞ ᱜᱮ᱾ ᱱᱚᱣᱟ ᱫᱚ ᱜᱩᱨᱩ ᱜᱚᱢᱠᱮ ᱛᱟᱹᱠᱤᱱ ᱠᱤᱱ ᱚᱞ ᱟᱠᱟᱫᱼᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱯᱚᱛᱚᱵ ᱤᱧ ᱯᱟᱲᱦᱟᱣᱟ ᱟᱨᱤᱧ ᱚᱞᱚᱜᱼᱟ᱾ ᱢᱟᱱᱮ ᱱᱚᱰᱮ ᱛᱤᱱᱟᱹᱜ ᱪᱮᱦᱨᱟ ᱠᱤᱱ ᱚᱞ ᱟᱠᱟᱫᱼᱟ᱾ ᱢᱟᱱᱮ ᱢᱮᱨᱚᱢ ᱠᱚ ᱵᱟᱹᱱᱩᱜ ᱡᱚᱠᱷᱟᱜ ᱫᱚ ᱯᱚᱛᱚᱵ ᱠᱚᱠᱤᱱ ᱯᱟᱲᱦᱟᱣᱟ ᱟᱨ ᱠᱤᱱ ᱚᱞᱚᱜᱼᱟ᱾ ᱱᱚᱜᱼᱚᱭ ᱱᱚᱝᱠᱟ ᱟᱵᱚ ᱦᱚᱸ ᱡᱩᱫᱤ ᱰᱟᱹᱨᱤ ᱵᱚᱱ ᱜᱩᱯᱤ ᱠᱟᱱᱟ, ᱜᱩᱯᱤ ᱛᱩᱞᱩᱡ ᱦᱚᱸᱵᱚᱱ ᱯᱚᱛᱚᱵ ᱠᱚᱵᱚᱱ ᱤᱫᱤ ᱛᱚᱨᱟ ᱠᱟᱜᱼᱟ, ᱡᱩᱫᱤ ᱥᱚᱢᱚᱭ ᱵᱚᱱ ᱧᱟᱢ ᱜᱚᱫᱮᱜᱼᱟ, ᱮᱱᱠᱷᱟᱱ ᱵᱚᱱ ᱯᱟᱲᱦᱟᱜᱼᱟ᱾ ᱚᱱᱟ ᱞᱮᱠᱟᱜᱮ ᱵᱟᱲᱜᱮ ᱨᱮᱵᱚᱱ ᱦᱚᱨᱦᱚᱭᱮᱜᱼᱟ, ᱵᱮᱠᱟᱨ ᱪᱮᱫ ᱵᱚᱱ ᱦᱚᱨᱦᱚ ᱠᱟᱜᱼᱟ? ᱢᱤᱫ ᱞᱮᱛᱟᱲ ᱢᱟ ᱢᱮᱨᱚᱢ ᱢᱟ ᱵᱟᱠᱚ ᱦᱤᱡᱩᱜᱼᱟ᱾ ᱚᱱᱟ ᱚᱠᱛᱚ ᱨᱮᱫᱚ ᱟᱵᱚ ᱫᱚ ᱚᱞ ᱵᱟᱲᱟᱭᱟᱵᱚᱱ ᱟᱨ ᱵᱟᱠᱷᱟᱱ ᱯᱚᱛᱚᱵ ᱠᱚᱵᱚᱱ ᱯᱟᱲᱦᱟᱣ ᱵᱟᱲᱟᱭᱟ, ᱡᱟᱦᱟᱸ ᱛᱤᱱᱟᱹᱜ ᱜᱮ ᱟᱹᱠᱤᱞ ᱠᱚ ᱦᱮᱡ ᱟᱵᱚᱱᱟ᱾ ᱛᱟᱨᱯᱚᱨᱮ ᱚᱱᱟ ᱯᱚᱨᱮ ᱵᱚᱱ ᱧᱮᱞ ᱞᱮᱜᱮ᱾ ᱛᱟᱨᱯᱚᱨᱮ ᱱᱚᱰᱮ ᱢᱮᱱᱮᱜᱼᱟᱭ, ᱫᱟᱨᱮ ᱨᱮ ᱡᱚ ᱠᱚ ᱡᱚ ᱟᱠᱟᱱᱟ᱾ ᱫᱟᱨᱮ ᱨᱮᱫᱚ ᱡᱚ ᱠᱚ ᱡᱚ ᱟᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱫᱟᱨᱮ ᱠᱚ, ᱟᱹᱰᱤ ᱰᱷᱮᱨ ᱫᱟᱨᱮ ᱠᱚ ᱨᱚᱦᱚᱭ ᱢᱟ ᱟᱨ ᱡᱚ ᱠᱚ ᱡᱚᱜᱼᱟ, ᱚᱱᱟ ᱠᱚᱵᱚᱱ ᱡᱚᱢᱟ᱾ ᱢᱮᱱᱮᱜᱼᱟᱭ, ᱫᱟᱨᱮ ᱨᱮ ᱡᱚ ᱠᱚ ᱡᱚ ᱟᱠᱟᱱᱟ, ᱠᱟᱭᱨᱟ ᱫᱚ ᱵᱤᱞᱤᱜ ᱞᱟᱹᱜᱤᱫ, ᱠᱟᱭᱨᱟ ᱫᱚ ᱵᱤᱞᱤᱜ ᱞᱟᱹᱜᱤᱫ ᱱᱟᱦᱟᱜ, ᱚᱱᱟ ᱠᱤᱱ ᱢᱮᱱᱮᱜᱼᱟ᱾ ᱛᱟᱨᱯᱚᱨᱮ ᱟᱹᱰᱤᱜᱤᱧ ᱨᱟᱹᱥᱠᱟᱹᱜ ᱠᱟᱱᱟ, ᱢᱮᱱᱮ ᱟᱹᱰᱤᱜᱤᱧ ᱨᱟᱹᱥᱠᱟᱹᱜ ᱠᱟᱱᱟ, ᱚᱱᱟ ᱠᱚ ᱱᱟᱦᱟᱜ ᱤᱧ ᱡᱚᱢᱟ᱾ ᱢᱮᱱᱮ ᱟᱹᱰᱤᱜᱤᱧ ᱨᱟᱹᱥᱠᱟᱹᱜ ᱠᱟᱱᱟ, ᱚᱱᱟ ᱠᱚ ᱱᱟᱦᱟᱜ ᱤᱧ ᱡᱚᱢᱟ᱾ ᱫᱟᱠᱟ ᱵᱟᱞᱮ ᱦᱩᱭᱩᱜ ᱨᱮᱦᱚᱸ ᱟᱫᱚ ᱵᱟᱹᱧ ᱨᱮᱸᱜᱮᱡᱚᱜᱼᱟ᱾ ᱢᱮᱱᱮᱜᱼᱟ, ᱫᱟᱠᱟ ᱵᱟᱞᱮ ᱦᱩᱭᱩᱜ ᱨᱮᱦᱚᱸ ᱟᱫᱚ ᱵᱟᱹᱧ ᱨᱮᱸᱜᱮᱡᱚᱜᱼᱟ᱾ ᱥᱮᱫᱟᱭ ᱫᱚ ᱛᱟᱦᱮᱱ ᱫᱟᱠᱟ ᱠᱚ ᱟᱹᱰᱤ ᱚᱵᱷᱟᱵᱽ ᱛᱟᱦᱮᱱ᱾ ᱢᱤᱫ ᱵᱮᱲᱟ ᱠᱚ ᱡᱚᱢᱟ, ᱢᱤᱫ ᱫᱷᱟᱣᱮᱢ ᱡᱚᱢ ᱠᱮᱫ ᱠᱷᱟᱱ 10ᱴᱟ 11ᱴᱟ ᱞᱮᱠᱟ ᱢᱤᱫ ᱫᱷᱟᱣᱮᱢ ᱡᱚᱢ ᱠᱮᱫ ᱠᱷᱟᱱ, ᱛᱟᱨᱯᱚᱨᱮ ᱫᱷᱤᱱᱟᱹᱝ 4ᱴᱟ ᱡᱚᱠᱷᱟᱜ ᱫᱚ ᱦᱟᱹᱴᱤᱧ ᱫᱟᱠᱟ ᱠᱚ ᱡᱚᱢ ᱛᱟᱦᱮᱱ᱾ ᱟᱫᱚ ᱚᱱᱟ ᱠᱷᱟᱹᱛᱤᱨ ᱚᱱᱟ ᱠᱚᱠᱤᱱ ᱚᱞ ᱟᱠᱟᱫ ᱵᱚᱱᱟ, ᱚᱱᱟ ᱠᱚᱵᱚᱱ ᱪᱮᱫᱚᱜ ᱢᱟ᱾ ᱥᱮᱫᱟᱭ ᱫᱚ ᱚᱠᱟ ᱞᱮᱠᱟ ᱛᱟᱦᱮᱸᱫ ᱠᱚ ᱡᱚᱢᱟ, ᱱᱤᱛᱚᱜ ᱜᱮᱥᱮ ᱡᱚᱢ ᱵᱚᱱ ᱧᱟᱢᱮᱜᱼᱟ, ᱵᱟᱠᱷᱟᱱ ᱥᱮᱫᱟᱭ ᱫᱚ ᱟᱹᱰᱤ ᱠᱚᱥᱴᱚ ᱛᱟᱦᱮᱸᱫ, ᱦᱟᱹᱴᱤᱧ ᱫᱟᱠᱟ ᱦᱚᱸ ᱡᱚᱢ ᱯᱟᱲᱟᱜ ᱠᱟᱱ ᱛᱟᱦᱮᱸᱫ᱾ ᱢᱤᱫ ᱪᱩᱯᱩᱫ ᱵᱟᱨ ᱪᱩᱯᱩᱫ ᱡᱟᱦᱟᱸ ᱛᱤᱱᱟᱹᱜ ᱜᱮ ᱡᱚᱢ ᱯᱟᱲᱟᱜ᱾ ᱱᱤᱛ ᱚᱱᱟ ᱠᱷᱟᱹᱛᱤᱨ ᱮ ᱢᱮᱱᱮᱜᱼᱟ, ᱵᱟᱲᱜᱮ ᱨᱮ ᱫᱟᱨᱮ ᱠᱚ ᱨᱚᱦᱚᱭ ᱟᱠᱟᱫᱼᱟ ᱠᱚ, ᱚᱱᱟ ᱫᱟᱨᱮ ᱨᱮ ᱠᱟᱭᱨᱟ ᱡᱚᱜ ᱞᱟᱹᱜᱤᱫ, ᱚᱱᱟ ᱱᱟᱦᱟᱜ ᱵᱤᱞᱤᱜ ᱠᱟᱱᱟ, ᱮᱱᱠᱷᱟᱱ ᱱᱟᱦᱟᱜ ᱚᱱᱟ ᱵᱤᱞᱤ ᱠᱚᱭ ᱡᱚᱢᱟ᱾ ᱠᱟᱭᱨᱟ ᱵᱤᱞᱤ ᱱᱟᱦᱟᱜ ᱮ ᱡᱚᱢᱟ, ᱫᱟᱠᱟ ᱠᱚ ᱵᱟᱠᱚ ᱦᱩᱭᱩᱜ ᱠᱷᱟᱱ ᱠᱟᱭᱨᱟ ᱵᱤᱞᱤ ᱡᱚᱢᱟᱭ, ᱮᱱᱠᱷᱟᱱ ᱨᱮᱸᱜᱮᱡ ᱛᱮ ᱵᱟᱭ ᱛᱟᱦᱮᱱᱟᱭ ᱢᱮᱱᱮᱜᱼᱟ᱾ ᱚᱱᱟᱜᱮ ᱟᱹᱰᱤ ᱟᱹᱰᱤ ᱨᱟᱹᱥᱠᱟᱹᱜ ᱠᱟᱱᱟᱭ᱾ ᱤᱧ ᱚᱱᱟᱛᱮ ᱵᱟᱲᱜᱮ ᱫᱚᱧ ᱦᱚᱨᱦᱚᱭᱟ᱾ ᱚᱱᱟ ᱠᱷᱟᱹᱛᱤᱨ ᱵᱟᱲᱜᱮ ᱫᱚᱭ ᱦᱚᱨᱦᱚᱭᱟ, ᱡᱟᱦᱟᱱ ᱠᱚ ᱟᱞᱚ ᱠᱚ ᱡᱚᱢ ᱢᱟ, ᱢᱮᱨᱚᱢ ᱠᱚ ᱮᱢᱟᱱ ᱛᱮᱢᱟᱱ ᱟᱞᱚ ᱠᱚ ᱡᱚᱢ ᱢᱟ, ᱚᱱᱟ ᱠᱷᱟᱹᱛᱤᱨ᱾ ᱛᱟᱨᱯᱚᱨᱮ ᱚᱱᱟ ᱯᱚᱨᱮ ᱵᱚᱱ ᱧᱮᱞ ᱞᱮᱜᱮ ᱪᱮᱫ ᱚᱞ ᱟᱠᱟᱱᱟ᱾ ᱨᱮᱸᱜᱮᱡ ᱛᱮᱛᱟᱝ ᱨᱩᱣᱟᱹ ᱦᱟᱹᱥᱩ, ᱨᱮᱸᱜᱮᱡ ᱛᱮᱛᱟᱝ ᱨᱩᱣᱟᱹ ᱦᱟᱹᱥᱩ ᱦᱚᱲᱢᱚ ᱨᱮ ᱡᱮᱨᱮᱫ ᱵᱟᱲᱟᱭ ᱠᱟᱱᱟ᱾ ᱟᱵᱚ ᱵᱚᱱ ᱴᱷᱤᱠᱟᱹᱭᱮᱫ ᱜᱮᱭᱟ, ᱨᱮᱸᱜᱮᱡ ᱛᱮᱛᱟᱝ ᱨᱩᱣᱟᱹ ᱦᱟᱹᱥᱩ ᱦᱚᱲᱢᱚ ᱠᱚᱨᱮ ᱛᱟᱵᱚᱱ ᱡᱮᱨᱮᱫ ᱵᱟᱲᱟᱭ ᱠᱟᱱᱟ᱾ ᱛᱮᱦᱮᱧ ᱵᱚᱱ ᱨᱩᱣᱟᱹᱭᱮᱱᱟ, ᱜᱟᱯᱟ ᱵᱚᱱ ᱵᱮᱥᱚᱜ ᱠᱟᱱᱟ, ᱚᱱᱮ ᱚᱱᱠᱟ ᱢᱟᱱᱮ ᱦᱤᱡᱩᱜ ᱠᱟᱱᱟ ᱥᱮᱱᱚᱜ ᱠᱟᱱᱟ ᱨᱩᱣᱟᱹ ᱦᱟᱹᱥᱩ ᱦᱚᱸ᱾ ᱚᱠᱚᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟ᱾ ᱡᱟᱦᱟᱸᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟᱭ ᱢᱮᱱᱮᱜᱼᱟ᱾ ᱟᱵᱚ ᱟᱨ ᱢᱤᱫᱴᱤᱡ ᱡᱤᱱᱤᱥᱤᱧ ᱞᱟᱹᱭ ᱟᱵᱚᱱ ᱠᱟᱱᱟ᱾ ᱟᱵᱚ ᱡᱩᱫᱤ ᱢᱤᱫ ᱫᱷᱟᱣ ᱟᱫᱷᱟ ᱜᱷᱚᱱᱴᱟ ᱵᱟᱠᱷᱟᱱ 1 ᱜᱷᱚᱱᱴᱟ ᱥᱮᱛᱟᱜ ᱨᱮ ᱵᱮᱨᱮᱫ ᱠᱟᱛᱮᱫ ᱡᱩᱫᱤ ᱵᱚᱱ ᱮᱠᱥᱟᱨᱥᱟᱭᱤᱡᱽ ᱵᱟᱲᱟᱭᱟ, ᱮᱱᱠᱷᱟᱱ ᱨᱩᱣᱟᱹ ᱫᱚ ᱵᱤᱞᱠᱩᱞ ᱩᱛᱟᱹᱨ ᱵᱟᱭ ᱧᱟᱢ ᱵᱚᱱᱟ᱾ ᱟᱵᱚᱣᱟᱜ ᱤᱢᱤᱭᱩᱱᱤᱴᱤ ᱯᱟᱣᱟᱨ ᱵᱟᱲᱦᱟᱜᱼᱟ, ᱢᱟᱱᱮ ᱡᱟᱦᱟᱸ ᱨᱳᱜᱚ ᱦᱤᱡᱩᱜ ᱠᱟᱱᱟ, ᱚᱱᱟ ᱫᱟᱨᱟᱢ ᱞᱟᱹᱜᱤᱫ ᱟᱵᱚ ᱦᱚᱲᱢᱚ ᱨᱮ ᱤᱢᱤᱭᱩᱱᱤᱴᱤ ᱯᱟᱣᱟᱨ ᱵᱟᱲᱦᱟᱜᱼᱟ ᱛᱟᱵᱚᱱ᱾ ᱚᱱᱟ ᱠᱷᱟᱹᱛᱤᱨ ᱢᱟᱱᱮ ᱥᱮᱛᱟᱜ ᱡᱟᱦᱟᱸ ᱞᱮᱠᱟ ᱨᱮᱜᱮ ᱟᱫᱷᱟ ᱜᱷᱚᱱᱴᱟ ᱟᱨ ᱵᱟᱠᱷᱟᱱ ᱜᱷᱚᱱᱴᱮ ᱵᱚᱱ ᱮᱠᱥᱟᱨᱥᱟᱭᱤᱡᱽ ᱠᱷᱟᱱ ᱟᱹᱰᱤ ᱱᱟᱯᱟᱭᱚᱜᱼᱟ᱾ ᱟᱨ ᱵᱟᱠᱷᱟᱱ 4ᱴᱟ ᱡᱚᱠᱷᱚᱱ ᱵᱚᱱ ᱮᱠᱥᱟᱨᱥᱟᱭᱤᱡᱽ, 4ᱴᱟ ᱯᱚᱨᱮ ᱦᱟᱱᱛᱮ ᱡᱟᱦᱟᱸ ᱛᱤᱱ ᱨᱮᱜᱮ ᱵᱚᱱ ᱮᱠᱥᱟᱨᱥᱟᱭᱤᱡᱽ ᱫᱚᱨᱠᱟᱨ᱾ ᱩᱫᱽᱜᱟᱹᱨ ᱫᱟᱜ ᱠᱟᱹᱴᱤᱡ ᱤᱭᱟᱹ ᱧᱚᱜ ᱞᱮᱱᱠᱷᱟᱱ, ᱚᱰᱚᱠ ᱧᱚᱜ ᱞᱮᱱᱠᱷᱟᱱ, ᱚᱱᱟ ᱢᱟᱱᱮ ᱡᱟᱦᱟᱸ ᱛᱤᱱᱟᱹᱜ ᱜᱮ ᱦᱚᱲᱢᱚ ᱠᱚᱨᱮ ᱛᱟᱦᱮᱱ ᱠᱟᱱᱟ ᱚᱡᱽᱨᱟ ᱡᱚᱵᱽᱨᱟ ᱠᱚ, ᱚᱱᱟ ᱠᱚ ᱩᱫᱽᱜᱟᱹᱨ ᱫᱟᱜ ᱠᱚᱛᱮ ᱚᱰᱚᱠᱚᱜᱼᱟ᱾ ᱵᱟᱠᱷᱟᱱ ᱢᱟᱸᱫᱟ ᱧᱚᱜ ᱮᱱᱟ ᱵᱚᱱ, ᱥᱩᱞᱩᱡ ᱠᱚᱛᱮ ᱚᱰᱚᱠᱚᱜᱼᱟ᱾ ᱢᱟᱱᱮ ᱟᱵᱚ ᱵᱚᱱ ᱧᱮᱞ ᱢᱮ, ᱢᱤᱢᱤᱫᱴᱮᱱ ᱦᱚᱲ ᱢᱟᱸᱫᱟ ᱜᱚᱫ ᱮᱱᱟᱢ, ᱱᱟᱥᱮ ᱫᱷᱟᱨᱟ ᱚᱠᱟ ᱞᱮᱠᱟᱢ ᱢᱟᱸᱫᱟ ᱜᱚᱫ ᱮᱱᱟ, ᱨᱟᱱᱮᱢ ᱡᱚᱢ ᱠᱮᱜᱼᱟ, ᱚᱱᱟ ᱫᱚ ᱠᱚᱢᱚᱱ ᱠᱳᱞᱰ ᱠᱚ ᱢᱮᱛᱟᱜ ᱠᱟᱱᱟ ᱢᱟᱸᱫᱟ ᱫᱚ᱾ ᱱᱚᱣᱟ ᱠᱚᱫᱚ ᱢᱟᱱᱮ ᱦᱤᱡᱩᱜ ᱜᱮᱭᱟ, ᱦᱤᱡᱩᱜ ᱥᱮᱱᱚᱜᱼᱟ ᱱᱚᱣᱟ ᱠᱚᱫᱚ᱾ ᱚᱱᱟ ᱠᱷᱟᱹᱛᱤᱨ ᱚᱱᱟ ᱫᱚ ᱢᱟᱱᱮ ᱟᱵᱚ ᱫᱮᱥᱤ ᱨᱟᱱ ᱡᱟᱦᱟᱱᱟᱜ ᱜᱮᱵᱚᱱ ᱡᱚᱢ ᱠᱮᱫ ᱠᱷᱟᱱ ᱫᱚ ᱢᱟᱸᱫᱟ, ᱪᱟ ᱠᱟᱹᱴᱤᱡ ᱮᱢ ᱧᱩ ᱧᱚᱜ ᱠᱮᱜᱼᱟ, ᱚᱱᱟ ᱛᱮᱦᱚᱸ ᱵᱮᱥᱚᱜᱼᱟ᱾ ᱚᱱᱟ ᱠᱚ ᱡᱚᱢ ᱠᱟᱛᱮ ᱵᱚᱱ ᱪᱟᱵᱟᱭᱟ᱾ ᱟᱵᱚ ᱫᱚ ᱴᱟᱴᱠᱟ ᱨᱟᱱ ᱜᱮᱵᱚᱱ ᱡᱚᱢᱮᱜᱼᱟ᱾ ᱨᱟᱱ ᱵᱚᱱ ᱡᱚᱢ ᱞᱮᱠᱷᱟᱱ ᱟᱵᱚᱣᱟᱜ ᱦᱚᱲᱢᱚ ᱨᱮ ᱢᱟᱱᱮ ᱨᱟᱱ ᱨᱮᱱᱟᱝ ᱤᱭᱟᱹ ᱯᱚᱨᱛᱟᱨᱮ ᱧᱟᱢᱟ᱾ ᱨᱟᱱ ᱵᱟᱢ ᱡᱚᱢ ᱞᱮᱠᱷᱟᱱ ᱟᱢ ᱫᱚ ᱵᱟᱢ ᱵᱮᱥᱚᱜᱼᱟ᱾ ᱚᱱᱟ ᱞᱮᱠᱟᱜᱮ, ᱢᱟᱱᱮ ᱦᱩᱰᱤᱧ ᱦᱩᱰᱤᱧ ᱠᱷᱩᱜ ᱢᱟᱸᱫᱟ ᱠᱚᱨᱮ ᱫᱚ ᱟᱵᱚ ᱨᱟᱱ ᱠᱚᱫᱚ ᱡᱚᱢ ᱫᱚᱨᱠᱟᱨ ᱵᱟᱝᱟ᱾ ᱢᱟᱱᱮ ᱱᱚᱝᱠᱟᱛᱮ ᱡᱩᱫᱤ ᱵᱟᱭ ᱵᱮᱥ ᱩᱛᱟᱹᱨᱚᱜ ᱠᱟᱱᱟ, ᱮᱱᱠᱷᱟᱱ ᱨᱟᱱ ᱵᱚᱱ ᱡᱚᱢᱟ᱾ ᱚᱱᱟ ᱫᱚ ᱢᱟᱫᱟ ᱫᱚ ᱟᱹᱰᱤ ᱱᱟᱯᱟᱭ ᱜᱮᱭᱟ᱾ ᱢᱟᱫᱟᱭᱮᱱ ᱠᱷᱟᱱ ᱵᱚᱱ ᱚᱱᱟ ᱥᱩᱞᱩᱡ ᱥᱟᱶᱛᱮ ᱟᱵᱚᱨᱮᱱ ᱡᱟᱦᱟᱸ ᱛᱤᱱᱟᱹᱜ ᱜᱮ ᱢᱩ ᱛᱮᱵᱚᱱ ᱥᱟᱦᱮᱫ ᱠᱷᱟᱹᱲ ᱟᱠᱟᱫ ᱠᱚᱣᱟ ᱚᱡᱽᱨᱟ ᱡᱚᱵᱽᱨᱟ, ᱚᱱᱟ ᱠᱚ ᱚᱰᱚᱠ ᱜᱤᱰᱤᱜᱼᱟ᱾ ᱚᱱᱟ ᱠᱷᱟᱹᱛᱤᱨ ᱢᱟᱱᱮ ᱮᱠᱥᱟᱨᱥᱟᱭᱤᱡᱽ ᱧᱚᱜ ᱢᱟ ᱡᱚᱛᱚ ᱦᱚᱲ ᱜᱮ, ᱮᱱᱠᱷᱟᱱ ᱱᱟᱯᱟᱭ ᱨᱮᱵᱚᱱ ᱛᱟᱦᱮᱱᱟ᱾ ᱛᱮᱦᱮᱧ ᱫᱚ ᱱᱤᱱᱟᱹᱜ ᱜᱮ ᱩᱭᱦᱟᱹᱨ ᱢᱟ᱾ ᱱᱚᱣᱟ ᱦᱚᱸ ᱡᱟᱹᱥᱛᱤ ᱫᱚ ᱵᱟᱹᱪᱩᱜ ᱟᱹᱱᱤᱡ, 10 ᱢᱤᱱᱤᱴ ᱜᱟᱱ ᱜᱮ ᱢᱮᱱᱟᱜᱼᱟ ᱵᱷᱤᱰᱤᱭᱳ ᱫᱚ᱾ ᱟᱨ ᱢᱤᱫᱴᱮᱱ ᱠᱟᱛᱷᱟ, ᱵᱷᱤᱰᱤᱭᱳ ᱠᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱛᱟᱵᱚᱱ ᱢᱟ᱾ ᱪᱮᱫᱟᱜ ᱪᱮ ᱡᱟᱦᱟᱸ ᱞᱮᱠᱟᱨᱮ ᱦᱚᱲ ᱠᱚ ᱡᱟᱹᱥᱛᱤ ᱵᱚᱱ ᱵᱟᱲᱟᱭ ᱫᱟᱲᱮᱭᱟᱜ ᱢᱟ, ᱟᱯᱮ ᱯᱮ ᱠᱩᱥᱤᱭᱟᱜ ᱠᱟᱱᱟ ᱵᱟᱯᱮ ᱠᱩᱥᱤᱭᱟᱜ ᱠᱟᱱᱟ, ᱚᱱᱟ ᱠᱚᱦᱚᱸ ᱞᱟᱹᱭ ᱢᱟ᱾ ᱟᱨ ᱵᱷᱩᱞ ᱠᱚᱢᱟ ᱛᱟᱦᱮᱱ ᱜᱮᱭᱟ, ᱯᱮ ᱵᱟᱲᱟᱭ ᱜᱮᱭᱟ᱾ ᱡᱩᱫᱤ ᱦᱩᱲᱟᱹᱜ ᱠᱚ ᱡᱟᱦᱟᱸ ᱠᱚᱨᱮ ᱛᱟᱦᱮᱱᱟ, ᱚᱱᱟ ᱫᱚ ᱠᱚᱢᱮᱱᱴ ᱛᱮ ᱞᱟᱹᱭ ᱢᱟ᱾ ᱢᱟᱹᱱᱢᱤ ᱡᱤᱵᱚᱱ ᱨᱮᱫᱚ ᱡᱚᱛᱚ ᱦᱚᱲ ᱜᱮᱠᱚ ᱵᱷᱩᱞᱟ, ᱚᱠᱚᱭ ᱦᱚᱸ ᱢᱟᱱᱮ ᱟᱭᱰᱤᱭᱟᱞ ᱡᱤᱱᱤᱥ ᱦᱚᱸ ᱵᱟᱹᱪᱩᱜ ᱟᱹᱱᱤᱡ ᱡᱟᱦᱟᱱᱟᱜ ᱜᱮ᱾ ᱟᱵᱚ ᱵᱚᱱ ᱧᱮᱞᱟ ᱥᱚᱱᱟ ᱞᱮᱠᱟ, ᱥᱚᱱᱟ ᱡᱟᱦᱟᱸ ᱵᱚᱱ ᱧᱮᱞᱟ, ᱥᱚᱱᱟ ᱯᱤᱭᱳᱨ ᱥᱚᱱᱟ ᱛᱮᱫᱚ ᱵᱟᱭ ᱵᱮᱱᱟᱜ ᱠᱟᱱᱟ᱾ ᱥᱚᱱᱟ ᱨᱮᱦᱚᱸ ᱡᱟᱦᱟᱱᱟᱜ ᱵᱟᱝ ᱡᱟᱦᱟᱱᱟᱜ ᱠᱚ ᱢᱮᱥᱟᱭᱮᱫ ᱜᱮᱭᱟ, ᱤᱢᱯᱩᱨᱤᱴᱤ ᱠᱚ ᱢᱮᱥᱟᱭᱮᱫᱼᱟ, ᱢᱟᱱᱮ ᱡᱟᱦᱟᱱᱟᱜ ᱵᱟᱝ ᱡᱟᱦᱟᱱᱟᱜ ᱜᱮᱠᱚ ᱢᱮᱥᱟᱭᱮᱫᱼᱟ᱾ ᱚᱱᱟ ᱞᱮᱠᱟᱜᱮ ᱢᱟᱱᱮ ᱡᱟᱦᱟᱱᱟᱜ ᱡᱤᱱᱤᱥ ᱜᱮ, ᱢᱟᱱᱮ ᱯᱩᱨᱟᱹ ᱯᱤᱭᱳᱨ ᱡᱤᱱᱤᱥ ᱫᱚ ᱵᱟᱹᱪᱩᱜ ᱟᱹᱱᱤᱡ ᱫᱩᱱᱤᱭᱟᱹ ᱨᱮᱫᱚ, ᱟᱭᱰᱤᱭᱟᱞ ᱡᱤᱱᱤᱥ ᱫᱚ ᱵᱟᱹᱪᱩᱜ ᱟᱹᱱᱤᱡ᱾ ᱛᱚᱵᱮ ᱱᱚᱜᱼᱚ ᱱᱚᱝᱠᱟ ᱯᱮ ᱧᱮᱞ ᱠᱮᱜᱼᱟ, ᱱᱚᱣᱟ ᱠᱚ ᱪᱮᱫᱚᱜ ᱢᱟ, ᱪᱮᱫᱚᱜ ᱨᱮ ᱛᱟᱦᱮᱱ ᱢᱟ᱾ ᱵᱚᱭᱚᱥ ᱫᱚ ᱵᱟᱭ ᱵᱟᱪᱷᱟᱣᱟ ᱪᱮᱫᱚᱜ ᱨᱮᱫᱚ, ᱜᱤᱫᱽᱨᱟᱹ ᱯᱤᱫᱽᱨᱟᱹ, ᱦᱟᱲᱟᱢ ᱠᱚᱲᱟ, ᱡᱟᱦᱟᱸ ᱜᱮ ᱱᱚᱣᱟ ᱫᱚ ᱢᱟᱱᱮ ᱡᱚᱛᱚ ᱢᱟᱱᱮ ᱪᱮᱫᱚᱜ ᱞᱟᱹᱜᱤᱫ ᱫᱚ ᱢᱤᱫ ᱞᱮᱛᱟᱲ ᱪᱮᱫᱚᱜ ᱨᱮ, ᱮᱱᱤ ᱴᱟᱭᱤᱢ ᱪᱮᱫᱚᱜ ᱨᱮ, ᱢᱟᱱᱮ ᱮᱵᱷᱨᱤ ᱢᱩᱢᱮᱱᱴ ᱨᱮᱵᱚᱱ ᱪᱮᱫᱚᱜᱼᱟ, ᱢᱤᱫ ᱞᱮᱛᱟᱲ ᱪᱮᱫᱚᱜ ᱨᱮ ᱛᱟᱦᱮᱱ ᱢᱟ᱾ ᱟᱨ ᱵᱟᱹᱲᱤᱡ ᱟᱞᱚᱵᱚᱱ ᱩᱭᱦᱟᱹᱨ ᱢᱟ᱾ ᱵᱟᱹᱲᱤᱡ ᱟᱢᱮᱢ ᱩᱭᱦᱟᱹᱨ ᱠᱷᱟᱱ ᱦᱚᱲ ᱦᱚᱸ ᱟᱢᱟᱜ ᱵᱟᱨᱮᱛᱮ ᱵᱟᱹᱲᱤᱡ ᱜᱮᱠᱚ ᱩᱭᱦᱟᱹᱨᱟ᱾ ᱚᱱᱟ ᱠᱷᱟᱹᱛᱤᱨ ᱴᱳᱴᱟᱞᱤ ᱜᱮ ᱵᱟᱹᱲᱤᱡ ᱠᱚᱫᱚ ᱟᱞᱚᱯᱮ ᱩᱭᱦᱟᱹᱨᱟ, ᱢᱟᱱᱮ ᱦᱚᱲ ᱞᱟᱹᱜᱤᱫ ᱫᱚ ᱵᱮᱥ ᱜᱮ ᱩᱭᱦᱟᱹᱨ ᱢᱟ᱾ ᱚᱱᱟ ᱠᱷᱟᱹᱛᱤᱨ ᱦᱚᱲᱮ ᱦᱤᱥᱟᱹ ᱟᱢ ᱠᱟᱱ ᱨᱮᱦᱚᱸ ᱟᱢ ᱟᱞᱚᱢ ᱦᱤᱥᱟᱹᱟᱭᱟ᱾ ᱚᱱᱮ ᱯᱟᱨᱟ ᱢᱟᱲᱟᱝ ᱨᱤᱧ ᱞᱟᱹᱭᱮᱫ ᱵᱚᱱ, ᱦᱤᱥᱟᱹ ᱥᱩᱭᱟᱹ ᱥᱤᱸᱰᱟᱹᱝ ᱠᱩᱢᱵᱽᱲᱩ ᱵᱩᱠᱲᱩ ᱛᱤᱱᱟᱹᱝ, ᱚᱱᱟ ᱛᱮᱜᱮ ᱥᱚᱱᱮᱨ ᱥᱟᱶᱛᱟ ᱜᱚᱭᱟᱜᱚᱜ ᱠᱟᱱᱟ᱾ ᱢᱟᱱᱮ ᱚᱱᱟ ᱛᱮᱜᱮ ᱟᱵᱚᱣᱟᱜ ᱫᱚ ᱥᱚᱱᱮᱨ ᱥᱟᱶᱛᱟ ᱛᱟᱵᱚᱱ ᱜᱚᱭᱟᱜᱚᱜ ᱠᱟᱱᱟ᱾ ᱛᱤᱱᱟᱹᱜ ᱱᱟᱯᱟᱭ ᱟᱵᱚᱣᱟᱜ ᱥᱟᱶᱛᱟ᱾ ᱟᱵᱚ ᱦᱤᱥᱟᱹ ᱥᱩᱭᱟᱹ ᱛᱮᱜᱮ ᱟᱵᱚ ᱵᱚᱱ ᱱᱚᱝᱠᱟᱜ ᱠᱟᱱᱟ᱾ ᱦᱚᱲ ᱟᱞᱚᱢ ᱮᱲᱮ ᱠᱚᱣᱟ, ᱦᱚᱲ ᱴᱷᱮᱱ ᱠᱷᱚᱱᱟᱜ ᱴᱟᱠᱟ ᱟᱞᱚᱢ ᱡᱚᱢᱟ, ᱢᱟᱱᱮ ᱟᱹᱰᱤ ᱰᱷᱮᱨ ᱱᱚᱝᱠᱟᱱ ᱡᱤᱱᱤᱥ ᱠᱚ ᱢᱮᱱᱟᱜᱼᱟ᱾ ᱪᱮᱫᱚᱜ ᱨᱮᱵᱚᱱ ᱛᱟᱦᱮᱱ ᱠᱷᱟᱱ ᱵᱚᱱ ᱪᱮᱫ ᱫᱟᱲᱮᱭᱟᱜ ᱜᱮᱭᱟ᱾ ᱫᱮᱞᱟ ᱛᱚᱵᱮ ᱱᱚᱰᱮ ᱜᱤᱧ ᱢᱩᱪᱟᱹᱫᱮᱜᱼᱟ, ᱟᱨ ᱱᱚᱣᱟ ᱠᱚ ᱩᱭᱦᱟᱹᱨ ᱢᱟ ᱛᱟᱵᱚᱱ᱾